ᱥᱟᱱᱟᱢ ᱠᱚᱜᱮ ᱡᱚᱦᱟᱨ᱾ ᱤᱧ ᱫᱚ ᱱᱟᱦᱟᱜ ᱚᱢᱯᱟ ᱠᱩᱢᱟᱨ ᱦᱮᱢᱵᱨᱚᱢ᱾ ᱛᱮᱦᱮᱧ ᱫᱚ ᱱᱚᱰᱮᱧ ᱦᱮᱡ ᱟᱠᱟᱱᱟ ᱟᱥᱟᱱᱥᱳᱞ, ᱯᱩᱨᱵᱚ ᱵᱚᱨᱫᱷᱚᱢᱟᱱ ᱡᱮᱞᱟ ᱨᱮᱭᱟᱜ ᱟᱥᱟᱱᱥᱳᱞ ᱡᱟᱯᱟᱜ ᱨᱟᱱᱤᱜᱚᱸᱡᱽ ᱵᱞᱚᱠ, ᱡᱟᱦᱟᱸ ᱫᱚ ᱚᱱᱟ ᱨᱮ ᱢᱮᱱᱟᱜ ᱵᱮᱞᱤᱭᱟ ᱵᱟᱛᱷᱟᱱ ᱜᱚᱨᱟᱢ, ᱱᱚᱣᱟ ᱨᱮᱭᱟᱜ ᱪᱮᱛᱟᱱ ᱴᱚᱞᱟ, ᱞᱟᱛᱟᱨ ᱴᱚᱞᱟ᱾ ᱱᱚᱣᱟ ᱫᱚ ᱱᱟᱦᱟᱜ ᱤᱧ ᱞᱟᱹᱭᱟ, ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱡᱟᱦᱟᱸᱭ ᱡᱮᱞᱟ ᱯᱟᱨᱜᱟᱱᱟ ᱵᱟᱵᱟ ᱢᱮᱱᱟᱭᱟ, ᱥᱤᱫᱽᱫᱷᱟᱨᱛᱷᱚ ᱢᱟᱨᱰᱤ, ᱥᱟᱢᱟᱝ ᱨᱮ ᱫᱩᱲᱩᱵ ᱟᱠᱟᱱᱟᱭ, ᱩᱱᱠᱩᱣᱟᱜ ᱟᱹᱛᱩ ᱠᱟᱱᱟ᱾ ᱟᱨ ᱥᱟᱶᱛᱮ ᱢᱮᱱᱟᱭᱟ ᱟᱵᱚ ᱜᱚᱢᱠᱮ ᱨᱚᱢᱮᱥ ᱴᱩᱰᱩ, ᱩᱱᱠᱩ ᱵᱟᱠᱷᱳᱞ ᱨᱮᱜᱮ ᱞᱮ ᱫᱩᱲᱩᱵ ᱟᱠᱟᱱᱟ, ᱜᱟᱞᱢᱟᱨᱟᱣ ᱠᱟᱱᱟᱞᱮ᱾ ᱟᱫᱚ ᱟᱹᱰᱤ ᱨᱚᱠᱚᱢ ᱜᱟᱞᱢᱟᱨᱟᱣ ᱦᱩᱭᱱᱟ᱾ ᱟᱫᱚ ᱱᱚᱣᱟ ᱜᱟᱞᱢᱟᱨᱟᱣ ᱨᱮ ᱤᱧᱟᱹᱜ ᱦᱚᱸ ᱠᱤᱪᱷᱩ ᱠᱟᱛᱷᱟᱧ ᱫᱚᱦᱚᱭ ᱞᱟᱹᱜᱤᱫ᱾ ᱱᱚᱰᱮ ᱤᱧ ᱠᱤᱪᱷᱩ ᱡᱟᱦᱟᱸ ᱫᱚᱧ ᱠᱟᱹᱢᱤ ᱠᱟᱱᱟ ᱯᱟᱨᱥᱳᱱᱟᱞᱤ, ᱤᱧ ᱫᱚ ᱱᱟᱦᱟᱜ ᱱᱤᱛᱚᱜ ᱱᱚᱜᱼᱚᱭ ᱡᱮ ᱟᱵᱚᱣᱟᱜ ᱡᱟᱦᱟᱸᱧ ᱠᱟᱹᱢᱤ ᱠᱟᱱᱟ, ᱚᱱᱟ ᱫᱚ ᱦᱩᱭᱩᱜ ᱠᱟᱱᱟ ᱢᱟᱹᱡᱷᱤ ᱟᱹᱨᱤ ᱛᱟᱞᱟᱛᱮ ᱟᱵᱚ ᱢᱤᱫᱴᱤᱡ ᱟᱹᱛᱩ ᱚᱠᱟ ᱞᱮᱠᱟ ᱵᱚ ᱰᱮᱵᱷᱞᱚᱯ ᱫᱟᱲᱮᱭᱟᱜᱼᱟ, ᱱᱚᱣᱟ ᱨᱮᱱᱟᱜ ᱤᱧ ᱢᱚᱴᱟᱢᱩᱴᱤ ᱤᱧᱟᱹᱜ ᱠᱟᱛᱷᱟᱧ ᱥᱚᱫᱚᱨ ᱟᱠᱟᱫᱼᱟ ᱥᱮᱧ ᱚᱞ ᱛᱚᱞ ᱟᱠᱟᱫᱼᱟ᱾ ᱚᱞ ᱛᱚᱞ ᱨᱮᱱᱟᱜ ᱠᱟᱨᱚᱱ ᱫᱚ ᱱᱚᱣᱟ ᱠᱟᱱᱟ ᱡᱮ ᱜᱚᱴᱟ ᱡᱟᱭᱜᱟ ᱨᱮᱫᱚ ᱨᱚᱲ ᱨᱮᱱᱟᱜ ᱥᱩᱡᱳᱜᱽ ᱵᱟᱹᱧ ᱧᱟᱢᱟ, ᱡᱚᱛᱚ ᱦᱚᱲ ᱥᱟᱞᱟᱜ ᱫᱚ ᱜᱟᱞᱢᱟᱨᱟᱣ ᱨᱮᱱᱟᱜ ᱥᱩᱡᱳᱜᱽ ᱵᱟᱹᱧ ᱧᱟᱢᱟ᱾ ᱟᱫᱚ ᱡᱩᱫᱤ ᱱᱚᱝᱠᱟᱱᱟᱜ ᱟᱨᱦᱚᱸ ᱡᱟᱦᱟᱱᱟᱜ ᱤᱧ ᱪᱮ ᱩᱯᱟᱹᱭ ᱦᱩᱭ ᱫᱟᱲᱮᱭᱟᱜᱼᱟ ᱡᱮ ᱡᱟᱦᱟᱸᱛᱮ ᱤᱧᱟᱹᱜ ᱠᱟᱛᱷᱟ ᱩᱱᱤ ᱴᱷᱮᱱ ᱥᱮᱴᱮᱨᱚᱜ ᱢᱟ, ᱟᱫᱚ ᱚᱱᱟ ᱞᱟᱹᱜᱤᱫ ᱛᱮᱜᱮ ᱤᱧ ᱫᱚ ᱢᱤᱫᱴᱟᱝ ᱯᱩᱛᱷᱤ ᱱᱟᱦᱟᱜ ᱤᱧ ᱚᱞ ᱟᱠᱟᱫᱼᱟ᱾ ᱟᱫᱚ ᱚᱱᱟᱜᱮ ᱱᱚᱰᱮ ᱜᱚᱢᱠᱮᱧ ᱪᱟᱞ ᱦᱚᱴᱚ ᱟᱭᱟ, ᱢᱟᱱᱚᱛᱟᱱ ᱨᱚᱢᱮᱥ ᱴᱩᱰᱩ ᱜᱚᱢᱠᱮ, ᱡᱮ ᱱᱚᱜᱼᱚ ᱱᱟ ᱱᱟᱦᱟᱜ ᱯᱩᱛᱷᱤ ᱠᱟᱱᱟ, ᱢᱚᱰᱮᱞ ᱥᱟᱱᱛᱟᱲ ᱟᱹᱛᱩ᱾ ᱟᱫᱚ ᱱᱚᱣᱟᱜᱤᱧ ᱪᱟᱞᱟᱭ ᱠᱟᱱᱟ᱾ ᱦᱮᱸ, ᱱᱚᱣᱟ ᱨᱮᱫᱚ ᱤᱧᱟᱹᱜ ᱠᱟᱛᱷᱟ ᱠᱷᱚᱱᱟᱜ ᱤᱧ ᱚᱞ ᱟᱠᱟᱫᱼᱟ, ᱟᱨ ᱱᱚᱣᱟ ᱨᱮᱱᱟᱝ ᱫᱚ ᱟᱨᱦᱚᱸ ᱥᱮᱬᱟ ᱦᱟᱜ ᱯᱩᱛᱷᱤ ᱢᱮᱱᱟᱜᱼᱟ ᱜᱚᱢᱠᱮ᱾ ᱦᱮᱸ, ᱡᱮ ᱱᱚᱣᱟ ᱫᱚ ᱥᱟᱨᱟᱝᱥᱚ ᱛᱮᱫ ᱠᱟᱱᱟ᱾ ᱱᱚᱣᱟ ᱨᱮᱫᱚ ᱡᱟᱦᱟᱱᱟᱜ ᱫᱚ ᱵᱟᱝᱜᱮ, ᱱᱚᱣᱟ ᱫᱚ ᱵᱟᱨᱭᱟ ᱡᱤᱱᱤᱥ ᱨᱮᱱᱟᱜ ᱤᱧ ᱚᱞ ᱟᱠᱟᱫᱼᱟ᱾ ᱮᱦᱚᱵ ᱫᱚ ᱢᱤᱫᱴᱟᱝ ᱫᱚ ᱟᱵᱚᱣᱟᱜ ᱫᱤᱥᱚᱢ ᱨᱮᱱᱟᱜ ᱮᱰᱢᱤᱱᱤᱥᱴᱨᱮᱥᱚᱱ ᱥᱤᱥᱴᱮᱢ, ᱡᱟᱦᱟᱸ ᱚᱧᱪᱚᱞ ᱞᱮᱵᱮᱞ ᱠᱷᱚᱱ ᱮᱦᱚᱵ ᱠᱟᱛᱮ, ᱵᱞᱚᱠ ᱞᱮᱵᱮᱞ ᱠᱷᱚᱱ ᱮᱦᱚᱵ ᱠᱟᱛᱮ, ᱰᱤᱥᱴᱨᱤᱠᱴ ᱞᱮᱵᱮᱞ, ᱥᱴᱮᱴ ᱞᱮᱵᱮᱞ, ᱱᱮᱥᱱᱟᱞ ᱞᱮᱵᱮᱞ, ᱱᱚᱜᱼᱚᱭ ᱡᱟᱦᱟᱸ ᱮᱰᱢᱤᱱᱤᱥᱴᱨᱮᱥᱚᱱ ᱛᱟᱵᱚ ᱢᱮᱱᱟᱜᱼᱟ, ᱱᱚᱰᱮ ᱟᱵᱚᱣᱟᱜ ᱡᱟᱭᱜᱟ ᱚᱠᱟᱨᱮ ᱢᱮᱱᱟᱜᱼᱟ, ᱮᱰᱢᱤᱱᱤᱥᱴᱨᱮᱥᱚᱱ ᱥᱤᱥᱴᱮᱢ ᱚᱠᱟ ᱞᱮᱠᱟᱛᱮ ᱪᱟᱞᱟᱜ ᱠᱟᱱᱟ, ᱟᱨ ᱚᱸᱰᱮ ᱠᱷᱚᱱ ᱟᱵᱚ ᱡᱩᱲᱩ ᱚᱠᱟ ᱞᱮᱠᱟ ᱛᱮᱵᱚ ᱦᱟᱛᱟᱣᱟ ᱥᱚᱨᱠᱟᱨᱤ ᱯᱟᱦᱴᱟ ᱠᱷᱚᱱ᱾ ᱴᱨᱮᱰᱤᱥᱚᱱᱟᱞ ᱢᱟᱱᱮ ᱥᱤᱥᱴᱮᱢ ᱩᱯᱚᱨ ᱨᱮ ᱢᱟᱱᱮ ᱯᱩᱨᱟᱹ ᱱᱮᱥᱱᱟᱞ ᱞᱮᱵᱮᱞ᱾ ᱦᱳᱭ, ᱦᱳᱭ, ᱢᱟᱱᱮ ᱜᱨᱟᱣᱩᱱᱰ ᱞᱮᱵᱮᱞ ᱛᱟᱵᱚ ᱫᱚ ᱟᱹᱛᱩ ᱠᱟᱱᱟ᱾ ᱦᱮᱸ᱾ ᱟᱹᱛᱩ ᱨᱮ ᱢᱟᱹᱡᱷᱤ ᱢᱚᱬᱮ ᱦᱚᱲ ᱛᱮ ᱡᱟᱦᱟᱸ ᱛᱟᱵᱚ ᱢᱮᱱᱟᱜᱼᱟ, ᱦᱮᱸ᱾ ᱚᱸᱰᱮ ᱠᱷᱚᱱ ᱜᱮ ᱟᱵᱚ ᱚᱧᱪᱚᱞ ᱞᱮᱵᱮᱞ ᱠᱷᱚᱱ ᱡᱩᱲᱩ ᱚᱠᱟ ᱞᱮᱠᱟ ᱛᱮᱵᱚ ᱦᱟᱛᱟᱣᱟ, ᱦᱮᱸ᱾ ᱚᱱᱟ ᱥᱤᱥᱴᱮᱢ ᱠᱷᱚᱱ ᱟᱵᱚ ᱵᱞᱚᱠ ᱞᱮᱵᱮᱞ ᱠᱷᱚᱱ ᱚᱠᱟ ᱞᱮᱠᱟ ᱡᱩᱲᱩ ᱵᱚ ᱦᱟᱛᱟᱣᱟ, ᱚᱱᱟ ᱥᱤᱥᱴᱮᱢ ᱠᱷᱚᱱ ᱜᱮ ᱟᱵᱚ ᱰᱤᱥᱴᱨᱤᱠᱴ ᱞᱮᱵᱮᱞ ᱠᱷᱚᱱ ᱚᱠᱟ ᱞᱮᱠᱟ ᱡᱩᱲᱩ ᱵᱚ ᱦᱟᱛᱟᱣᱟ, block, MLA constituency, MP constituency, state level, national level, ᱡᱩᱲᱩ ᱦᱟᱛᱟᱣ ᱵᱟᱠᱷᱨᱟ ᱛᱮ ᱚᱠᱟ ᱞᱮᱠᱟ ᱡᱩᱢᱤᱫ ᱫᱚᱨᱠᱟᱨ, ᱚᱠᱟ ᱞᱮᱠᱟᱱ ᱠᱟᱹᱢᱤ ᱫᱚᱨᱠᱟᱨ, ᱱᱚᱣᱟ ᱵᱟᱠᱷᱨᱟ ᱛᱮᱜᱮ ᱱᱟᱦᱟᱜ ᱱᱚᱣᱟ ᱫᱚ ᱚᱞ ᱟᱠᱟᱱᱟ᱾ ᱱᱚᱣᱟ ᱨᱮ ᱟᱨ ᱠᱟᱹᱡ ᱡᱩᱫᱤᱧ ᱪᱟᱞᱟᱜᱼᱟ ᱤᱧᱟᱹᱜ ᱯᱩᱛᱷᱤ ᱨᱮ, ᱡᱮ ᱱᱚᱰᱮ ᱫᱚ ᱢᱤᱫᱴᱟᱝ ᱫᱚ ᱠᱚᱱᱥᱮᱯᱴ ᱤᱧ ᱚᱞ ᱟᱠᱟᱫᱼᱟ, ᱫᱚᱥᱟᱨ ᱫᱚ ᱱᱟᱦᱟᱜ ᱣᱟᱨᱠᱤᱝ ᱢᱮᱱᱩᱣᱟᱞ᱾ ᱛᱚ ᱠᱚᱱᱥᱮᱯᱴ ᱱᱤᱭᱮ ᱫᱚ ᱜᱚᱴᱟ ᱜᱤᱧ ᱨᱚᱲ ᱟᱠᱟᱫᱼᱟ᱾ ᱠᱚᱱᱥᱮᱯᱴ ᱫᱚ ᱱᱚᱣᱟ ᱫᱚ ᱢᱮᱱᱟᱜᱼᱟ, ᱯᱩᱭᱞᱩ ᱫᱚ ᱡᱮ ᱟᱵᱚ ᱫᱚ ᱡᱟᱦᱟᱸ ᱠᱟᱛᱮ ᱟᱨᱡᱟᱣ ᱦᱩᱭ ᱟᱵᱚᱣᱟ᱾ ᱵᱟᱵᱚ ᱟᱨᱡᱟᱣ ᱞᱮᱠᱷᱟᱱ ᱫᱚ ᱥᱚᱢᱟᱡᱽ ᱱᱤᱭᱮ ᱥᱮ ᱚᱠᱚᱭ ᱱᱤᱭᱮ ᱦᱚᱸ ᱵᱟᱵᱚ ᱩᱭᱦᱟᱹᱨ ᱫᱟᱲᱮᱭᱟᱜᱼᱟ᱾ ᱯᱩᱭᱞᱩ ᱫᱚ ᱱᱤᱡᱮ ᱞᱟᱹᱜᱤᱫ ᱟᱨᱡᱟᱣ ᱦᱩᱭᱩᱜᱼᱟ᱾ ᱫᱚᱥᱟᱨ ᱫᱚ ᱦᱩᱭᱩᱜ ᱠᱟᱱᱟ ᱱᱚᱜᱼᱚᱭ ᱜᱚᱵᱷᱢᱮᱱᱴ ᱯᱟᱦᱴᱟ ᱠᱷᱚᱱ ᱡᱟᱦᱟᱸ ᱜᱚᱲᱚ ᱠᱚ, ᱱᱚᱣᱟ ᱚᱠᱟ ᱞᱮᱠᱟ ᱛᱮᱵᱚ ᱟᱹᱜᱩᱭᱟ, ᱱᱚᱣᱟ ᱵᱟᱠᱷᱨᱟ ᱛᱮ ᱠᱤᱪᱷᱩ ᱠᱟᱛᱷᱟ ᱢᱮᱱᱟᱜᱼᱟ᱾ ᱛᱮᱥᱟᱨ ᱫᱚ ᱟᱵᱚ ᱱᱚᱜᱼᱚᱭ ᱡᱮ ᱞᱟᱭᱼᱞᱟᱠᱪᱟᱨ ᱟᱹᱨᱤᱪᱟᱹᱞᱤ, ᱱᱚᱣᱟ ᱪᱮᱠᱟ ᱵᱚ ᱵᱟᱧᱪᱟᱣᱟ, ᱱᱚᱣᱟ ᱵᱟᱠᱷᱨᱟ ᱫᱚ ᱥᱯᱮᱥᱟᱞ ᱟᱵᱚ ᱩᱭᱦᱟᱹᱨ ᱦᱩᱭ ᱟᱵᱚᱣᱟ᱾ ᱟᱫᱚ ᱱᱚᱣᱟ ᱜᱮ ᱡᱚᱠᱷᱚᱱ ᱣᱟᱨᱠᱤᱝ ᱢᱮᱱᱩᱣᱟᱞ ᱨᱤᱧ ᱚᱞ ᱠᱮᱜᱼᱟ, ᱱᱚᱣᱟ ᱫᱚ ᱱᱟᱜ ᱤᱧ ᱫᱚᱧ ᱱᱚᱝᱠᱟ ᱠᱮᱜᱼᱟ, ᱟᱵᱚᱨᱮᱱ ᱢᱟᱹᱡᱷᱤ ᱢᱚᱬᱮ ᱦᱚᱲ ᱠᱚ ᱡᱟᱦᱟᱸᱭ ᱢᱮᱱᱟᱜ ᱠᱚᱣᱟ ᱟᱹᱛᱩ ᱨᱮ, ᱢᱟᱹᱡᱷᱤ, ᱡᱚᱜᱽ ᱢᱟᱹᱡᱷᱤ, ᱯᱟᱨᱟᱱᱤᱠ, ᱜᱚᱰᱮᱛ, ᱱᱟᱭᱠᱮ, ᱡᱟᱜᱮ ᱢᱮᱱᱟᱜ ᱠᱚᱣᱟ, ᱱᱩᱠᱩᱣᱟᱜ ᱫᱚ ᱥᱯᱮᱥᱤᱯᱷᱤᱠ ᱠᱟᱹᱢᱤ ᱛᱟᱠᱚ ᱢᱮᱱᱟᱜᱼᱟ ᱥᱮᱫᱟᱭ ᱠᱷᱚᱱ ᱜᱮ, ᱥᱮᱫᱟᱭ ᱠᱷᱚᱱ ᱱᱤᱛᱚᱜ ᱦᱚᱸᱠᱚ ᱠᱟᱹᱢᱤ ᱠᱟᱱ ᱜᱮᱭᱟ᱾ ᱦᱚᱭᱛᱳ ᱠᱤᱪᱷᱩ ᱜᱟᱱ ᱚᱠᱟ ᱠᱚᱨᱮ ᱵᱟᱝ ᱠᱚ ᱠᱟᱹᱢᱤ ᱥᱮᱴᱮᱨᱮᱜᱼᱟ, ᱱᱚᱝᱠᱟ ᱦᱩᱭ ᱫᱟᱲᱮᱭᱟᱜᱼᱟ, ᱥᱮ ᱠᱤᱪᱷᱩ ᱠᱟᱨᱚᱱ ᱛᱮ ᱵᱟᱝ ᱠᱚ ᱠᱟᱹᱢᱤᱭᱮᱜᱼᱟ ᱠᱚᱢ ᱵᱮᱥᱤ, ᱠᱤᱱᱛᱩ ᱠᱟᱹᱢᱤ ᱠᱟᱱ ᱜᱮᱭᱟ ᱠᱚ, ᱵᱟᱝ ᱩᱛᱟᱹᱨ ᱫᱚ ᱵᱟᱝ ᱜᱮ᱾ ᱛᱚ ᱩᱱᱠᱩ ᱜᱮ ᱚᱠᱟ ᱞᱮᱠᱟ ᱵᱚ ᱜᱚᱲᱚ ᱟᱠᱚᱣᱟ ᱟᱠᱚᱣᱟᱜ ᱠᱟᱹᱢᱤ ᱨᱮ, ᱥᱮ ᱟᱨ ᱠᱟᱹᱡ ᱚᱠᱟ ᱞᱮᱠᱟ ᱱᱚᱣᱟ ᱡᱩᱫᱤ ᱵᱚ ᱟᱹᱨᱩ ᱯᱷᱮᱨᱟᱣ ᱫᱚ ᱵᱟᱹᱧ ᱢᱮᱱᱟ, ᱡᱩᱴᱤᱡᱟᱜ ᱤᱧ ᱢᱮᱱᱟ, ᱱᱚᱝᱠᱟ ᱠᱟᱛᱮ ᱡᱩᱫᱤ ᱵᱚ ᱠᱟᱹᱢᱤ ᱠᱮᱭᱟ, ᱱᱚᱣᱟ ᱨᱮᱜᱮ ᱱᱟᱦᱟᱜ ᱱᱚᱣᱟ ᱫᱚᱧ ᱚᱞ ᱟᱠᱟᱫ᱾ ᱤᱧ ᱫᱚᱧ ᱚᱞ ᱠᱮᱭᱟ ᱡᱮ ᱩᱱᱠᱩᱣᱟᱜ ᱟᱣᱛᱟ ᱨᱮ ᱱᱤᱛᱚᱜ ᱫᱚ ᱡᱮᱦᱮᱛᱩ ᱟᱵᱚ ᱫᱚ ᱡᱩᱣᱟᱹᱱ ᱟᱠᱟᱱᱟ ᱵᱚ, ᱚᱞ ᱯᱟᱲᱦᱟᱣ ᱟᱠᱟᱱᱟ ᱵᱚ, ᱟᱹᱰᱤ ᱨᱚᱠᱚᱢ ᱥᱟᱞᱟᱜ ᱡᱚᱯᱲᱟᱣ ᱢᱮᱱᱟᱜ ᱵᱚᱱᱟ, ᱠᱤᱪᱷᱩ ᱡᱩᱫᱤ ᱠᱟᱹᱢᱤᱭᱟᱹ ᱠᱩᱢᱩᱴ ᱵᱚ ᱵᱮᱱᱟᱣ ᱠᱮᱭᱟ, ᱠᱤᱪᱷᱩ ᱦᱚᱲ ᱫᱚ ᱮᱡᱩᱠᱮᱥᱚᱱ ᱪᱮᱛᱟᱱ ᱨᱮᱠᱚ ᱠᱟᱹᱢᱤᱭᱟ, ᱠᱤᱪᱷᱩ ᱦᱚᱲ ᱫᱚ ᱦᱮᱞᱛᱷ ᱥᱮᱠᱴᱚᱨ ᱨᱮᱠᱚ ᱠᱟᱹᱢᱤᱭᱟ, ᱠᱤᱪᱷᱩ ᱥᱯᱳᱨᱴᱥ ᱨᱮᱠᱚ ᱠᱟᱹᱢᱤᱭᱟ, ᱠᱤᱪᱷᱩ ᱠᱟᱞᱪᱟᱨᱟᱞ ᱪᱮᱛᱟᱱ ᱨᱮᱠᱚ ᱠᱟᱹᱢᱤᱭᱟ, ᱱᱚᱝᱠᱟ ᱱᱚᱝᱠᱟ ᱡᱩᱫᱤ ᱠᱟᱹᱢᱤ ᱵᱚ ᱦᱟᱹᱴᱤᱧᱟ, ᱠᱤᱪᱷᱩ ᱵᱮᱵᱽᱥᱟ ᱵᱟᱹᱱᱤᱡᱽ ᱪᱮᱛᱟᱱ ᱨᱮᱠᱚ ᱠᱟᱹᱢᱤᱭᱟ, ᱢᱟᱹᱡᱷᱤ ᱢᱚᱬᱮ ᱦᱚᱲ ᱟᱣᱛᱟ ᱨᱮᱜᱮ ᱱᱚᱣᱟ ᱵᱮᱱᱟᱣ ᱠᱟᱛᱮ ᱱᱚᱣᱟ ᱡᱩᱫᱤ ᱠᱚ ᱠᱟᱹᱢᱤᱭᱟ, ᱮᱱᱠᱷᱟᱱ ᱪᱤᱠᱟᱹᱜᱼᱟ, ᱦᱤᱡᱩᱜ ᱠᱟᱱ ᱫᱤᱱ ᱨᱮ ᱱᱚᱝᱠᱟ ᱱᱚᱝᱠᱟ ᱛᱮᱜᱮ ᱟᱹᱛᱩ ᱟᱹᱛᱩ ᱨᱮ ᱡᱩᱫᱤ ᱵᱮᱱᱟᱜᱼᱟ, ᱢᱤᱫᱴᱤᱡ ᱟᱹᱰᱤ ᱢᱟᱨᱟᱝ ᱟᱵᱚᱣᱟᱜ ᱢᱤᱫᱴᱤᱡ ᱴᱤᱢ ᱵᱮᱱᱟᱜᱼᱟ, ᱢᱤᱫᱴᱤᱡ ᱜᱨᱩᱯ ᱵᱮᱱᱟᱜᱼᱟ, ᱡᱚᱛᱚ ᱟᱹᱛᱩ ᱟᱹᱛᱩ ᱨᱮᱜᱮ ᱱᱚᱣᱟ ᱠᱚ ᱠᱟᱹᱢᱤ, ᱟᱨ ᱚᱱᱟ ᱫᱚᱠᱚ ᱢᱚᱱᱤᱴᱚᱨᱤᱝᱟ ᱢᱟᱹᱡᱷᱤ ᱢᱚᱬᱮ ᱦᱚᱲ ᱜᱮ᱾ ᱛᱚ ᱱᱚᱜᱼᱚ ᱱᱚᱣᱟ ᱠᱟᱛᱷᱟ ᱠᱚᱜᱮ ᱱᱟᱦᱟᱜ ᱚᱞ ᱟᱠᱟᱫᱟᱹᱧ, ᱚᱱᱟ ᱫᱚᱢ ᱧᱮᱞᱟ, ᱦᱮᱸ, ᱠᱟᱹᱡ ᱤᱭᱟᱹᱛᱮ, ᱡᱮ ᱱᱤᱭᱟᱹ ᱠᱟᱛᱮᱫ ᱤᱧ ᱫᱩᱧ ᱩᱭᱦᱟᱹᱨ ᱠᱟᱜᱼᱟ ᱱᱚᱝᱠᱟ ᱠᱟᱛᱮᱫ, ᱦᱚᱭᱛᱳ ᱤᱧᱤᱧ ᱢᱮᱱᱮᱫᱼᱟ ᱱᱚᱣᱟ ᱫᱚ ᱤᱧᱟᱹᱜ ᱯᱟᱨᱥᱚᱱᱟᱞᱤ ᱩᱭᱦᱟᱹᱨ ᱠᱟᱱᱟ ᱱᱟᱦᱟᱜ, ᱦᱚᱭᱛᱳ ᱱᱚᱣᱟ ᱨᱮ ᱟᱹᱨᱩ ᱯᱷᱮᱨᱟᱣ ᱦᱚᱸ ᱦᱩᱭ ᱫᱟᱲᱮᱭᱟᱜᱼᱟ, ᱥᱮ ᱱᱚᱝᱠᱟ ᱵᱟᱝᱠᱷᱟᱱ ᱟᱞᱮ ᱫᱚ ᱱᱚᱝᱠᱟ ᱮᱨᱤᱭᱟ ᱮᱨᱤᱭᱟ ᱢᱤᱫᱴᱮᱡ ᱡᱩᱫᱤ ᱥᱤᱥᱴᱮᱢ ᱨᱮ ᱠᱤᱪᱷᱩ ᱮᱱᱛᱮ ᱱᱮᱛᱮ ᱢᱮᱱᱟᱜᱼᱟ, ᱥᱮ ᱠᱟᱹᱡ ᱦᱚᱭᱛᱳ ᱠᱟᱹᱢᱤ ᱨᱮᱱᱟᱝ ᱥᱤᱥᱴᱮᱢ ᱤᱭᱟᱹ ᱨᱮ ᱠᱟᱹᱡ ᱟᱹᱨᱩ ᱯᱷᱮᱨᱟᱣ ᱦᱩᱭ ᱫᱟᱲᱮᱭᱟᱜᱼᱟ, ᱱᱚᱣᱟ ᱫᱚ ᱦᱩᱭ ᱜᱮ ᱫᱟᱲᱮᱭᱟᱜᱼᱟ᱾ ᱢᱮᱱᱠᱷᱟᱱ ᱤᱧ ᱫᱚ ᱱᱟᱦᱟᱜ ᱱᱚᱜᱼᱚ ᱱᱟ ᱪᱮᱛᱟᱱ ᱨᱮᱜᱮ ᱵᱮᱥᱤᱨ ᱵᱷᱟᱜᱽ ᱫᱚᱧ ᱠᱟᱹᱢᱤ ᱠᱟᱱᱟ᱾ ᱱᱚᱣᱟ ᱨᱮ ᱟᱨ ᱢᱤᱫᱴᱟᱝ ᱱᱟᱦᱟᱜ ᱤᱧ ᱞᱟᱹᱭ ᱟᱢᱟ, ᱱᱚᱣᱟ ᱫᱚ ᱯᱟᱨᱜᱟᱱᱟ ᱵᱟᱵᱟᱭ ᱵᱟᱲᱟᱭᱟ, ᱡᱮ ᱱᱤᱛᱚᱜ ᱜᱚᱵᱷᱢᱮᱱᱴ ᱯᱟᱦᱴᱟ ᱠᱷᱚᱱ ᱡᱟᱦᱟᱸ ᱜᱚᱲᱚ ᱵᱚᱱ ᱧᱟᱢᱮᱜᱼᱟ, ᱦᱚᱭᱛᱳ ᱟᱹᱰᱤ ᱡᱟᱭᱜᱟ ᱨᱮᱜᱮ ᱟᱵᱚ ᱵᱟᱵᱚ ᱵᱟᱲᱟᱭᱟ ᱡᱮ ᱚᱧᱪᱚᱞ ᱞᱮᱵᱮᱞ ᱨᱮ ᱡᱟᱦᱟᱸ ᱜᱚᱵᱷᱢᱮᱱᱴ ᱜᱚᱲᱚᱭ ᱮᱢᱟᱵᱚᱱ ᱠᱟᱱᱟ, ᱱᱚᱣᱟ ᱫᱚ ᱢᱤᱫᱴᱤᱡ ᱮᱯ ᱛᱟᱞᱟᱛᱮ ᱟᱵᱚᱭ ᱵᱟᱲᱟᱭ ᱦᱚᱪᱚᱭᱮᱫ ᱵᱚᱱᱟ᱾ ᱢᱮᱱᱟᱜᱼᱟ, ᱚᱱᱟ ᱫᱚ ᱧᱟᱢᱚᱜ ᱠᱟᱱᱟ᱾ ᱡᱮ ᱱᱚᱣᱟ ᱚᱧᱪᱚᱞ ᱨᱮ ᱟᱵᱚ ᱪᱮᱫ ᱪᱮᱫ ᱠᱚ ᱮᱞᱚᱴ ᱟᱠᱟᱱᱟ ᱱᱤᱭᱟᱹ 22-23 ᱨᱮ᱾ ᱚᱱᱟ ᱫᱚ ᱱᱟᱦᱟᱜ ᱢᱤᱫᱴᱤᱡ ᱮᱯ ᱠᱟᱱᱟ, ᱤ ᱜᱨᱟᱢ ᱥᱣᱟᱨᱟᱡᱽ᱾ ᱚᱱᱟᱨᱮ ᱧᱮᱞᱚᱜ ᱠᱟᱱᱟ, ᱯᱟᱨᱜᱟᱱᱟ, ᱟᱢ ᱱᱟᱦᱟᱜ ᱚᱱᱟ ᱫᱚ ᱚᱠᱛᱚ ᱠᱟᱛᱮ ᱦᱟᱸᱜ ᱚᱱᱟ ᱧᱮᱞ ᱢᱮ᱾ ᱡᱮ ᱱᱚᱣᱟ ᱫᱟᱨᱟᱭ ᱛᱮ ᱮᱵᱚᱝ ᱚᱱᱟ ᱚᱠᱟ ᱞᱮᱠᱟ ᱵᱚ ᱮᱱᱴᱨᱤᱭᱟ, ᱟᱵᱚ ᱛᱮᱦᱮᱧ ᱡᱟᱦᱮᱨ ᱛᱷᱟᱱ ᱨᱮᱱᱟᱜ ᱵᱟᱣᱩᱱᱰᱟᱨᱤ ᱫᱚᱨᱠᱟᱨ, ᱟᱠᱷᱲᱟ ᱫᱚᱨᱠᱟᱨ, ᱨᱳᱰ ᱫᱚᱨᱠᱟᱨ, ᱫᱟᱜ ᱫᱚᱨᱠᱟᱨ, ᱡᱟ ᱡᱟᱵᱚᱛᱤᱭᱚ ᱜᱚᱵᱷᱢᱮᱱᱴ ᱯᱟᱦᱴᱟ ᱠᱷᱚᱱ ᱜᱚᱲᱚ ᱨᱮᱱᱟᱜ ᱡᱤᱱᱤᱥ, ᱚᱱᱟ ᱫᱚ ᱚᱸᱰᱮ ᱚᱱᱟ ᱫᱟᱨᱟᱭ ᱛᱮ ᱧᱟᱢᱚᱜᱼᱟ᱾ ᱚᱸᱰᱮ ᱮᱱᱴᱨᱤ ᱦᱩᱭᱩᱜᱼᱟ, ᱚᱸᱰᱮ ᱮᱱᱴᱨᱤ ᱞᱮᱱᱠᱷᱟᱱ ᱪᱮᱛᱟᱱ ᱪᱟᱞᱟᱜᱼᱟ, ᱚᱸᱰᱮ ᱠᱷᱚᱱ ᱮᱞᱚᱴ ᱠᱟᱛᱮ ᱡᱩᱫᱤ ᱦᱤᱡᱩᱜᱼᱟ, ᱮᱱᱠᱷᱟᱱ ᱟᱵᱚ ᱚᱱᱟ ᱧᱟᱢ᱾ ᱮᱵᱚᱝ ᱟᱹᱰᱤ ᱡᱟᱭᱜᱟ ᱨᱮ ᱱᱚᱣᱟᱧ ᱧᱮᱞ ᱟᱠᱟᱫᱼᱟ ᱡᱮ ᱚᱱᱟ ᱴᱟᱠᱟ ᱮᱞᱚᱴ ᱠᱟᱛᱮ ᱟᱨᱦᱚᱸ ᱨᱩᱣᱟᱹᱲ ᱪᱟᱞᱟᱜ ᱠᱟᱱᱟ᱾ ᱵᱟᱵᱚ ᱵᱟᱲᱟᱭᱟ ᱟᱵᱚ ᱚᱱᱟ ᱮᱣᱮᱨᱱᱮᱥ᱾ ᱡᱟᱦᱟᱸᱭ ᱱᱚᱰᱮ ᱠᱚ ᱩᱱᱠᱩ ᱨᱮᱱ ᱯᱨᱚᱛᱤᱱᱤᱫᱷᱤ ᱢᱮᱱᱟᱜ ᱠᱚᱣᱟ, ᱩᱱᱠᱩ ᱦᱚᱸ ᱞᱟᱹᱭ ᱦᱚᱸ ᱵᱟᱠᱚ ᱞᱟᱹᱭᱟ᱾ ᱦᱮᱸ, ᱦᱮᱸ, ᱚᱱᱟ ᱛᱚ ᱟᱹᱰᱤ ᱰᱷᱮᱨ ᱵᱷᱤᱛᱤᱨ ᱵᱮᱯᱟᱨ ᱢᱮᱱᱟᱜᱼᱟ, ᱚᱱᱟ ᱫᱚ ᱟᱯᱮ ᱫᱚᱯᱮ ᱵᱟᱲᱟᱭᱟ᱾ ᱦᱮᱸ, ᱦᱮᱸ᱾ ᱡᱤᱱᱤᱥ ᱢᱮᱱᱟᱜᱼᱟ, ᱡᱟᱦᱟᱸᱭ ᱯᱚᱞᱤᱴᱤᱠᱟᱞ ᱟᱥᱟᱞᱟ, ᱡᱟᱦᱟᱸᱭ ᱜᱚᱵᱷᱢᱮᱱᱴ ᱜᱮ ᱢᱮᱱᱟᱭᱟ, ᱦᱮᱸ᱾ ᱩᱱᱠᱩ ᱫᱚ ᱯᱚᱞᱤᱴᱤᱠᱟᱞ ᱤᱭᱟᱹ ᱮᱠᱫᱚᱢ, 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 ᱟᱫᱚ ᱮᱠᱫᱚᱢ᱾ ᱯᱚᱞᱤᱴᱤᱠᱟᱞ ᱦᱚᱛᱮᱡ ᱛᱮ ᱩᱱᱠᱩ ᱫᱚ ᱵᱟᱠᱚ ᱞᱟᱹᱭᱟ᱾ ᱵᱟᱠᱚ ᱞᱟᱹᱭᱟ᱾ ᱟᱫᱚ ᱥᱟᱢᱟᱡᱤᱠ ᱠᱟᱱᱟ, ᱥᱟᱢᱟᱡᱤᱠ ᱵᱟᱠᱷᱨᱟ ᱫᱚ ᱯᱚᱭᱥᱟ ᱮᱞᱚᱴ ᱠᱟᱱᱟ᱾ ᱚᱱᱟ ᱯᱚᱭᱥᱟ ᱡᱩᱫᱤ ᱯᱨᱚᱯᱟᱨ ᱵᱟᱝ ᱤᱭᱩᱴᱤᱞᱟᱭᱡᱮᱥᱚᱱᱚᱜᱼᱟ, ᱛᱚᱠᱷᱚᱱ ᱚᱱᱟ ᱯᱚᱭᱥᱟ ᱨᱩᱣᱟᱹᱲᱚᱜᱼᱟ᱾ ᱨᱩᱣᱟᱹᱲᱚᱜᱼᱟ᱾ ᱟᱫᱚ ᱚᱱᱟ ᱫᱚ ᱟᱥᱚᱞᱮ ᱚᱱᱟ ᱩᱯᱚᱨ ᱨᱮᱦᱚᱸ ᱟᱵᱚ ᱫᱚ ᱵᱟᱵᱚ ᱢᱮᱱ ᱵᱟᱲᱟᱭᱟ᱾ ᱵᱟᱵᱚ ᱢᱮᱱ ᱵᱟᱲᱟᱭᱟ, ᱵᱟᱵᱚ ᱠᱷᱚᱸᱫᱽᱨᱚᱝ ᱵᱟᱲᱟᱭᱟ, ᱵᱟᱵᱚ ᱪᱟᱨᱪᱟᱭᱮᱫᱼᱟ᱾ ᱦᱮᱸ, ᱵᱟᱵᱚ ᱪᱟᱨᱪᱟᱭᱟ᱾ ᱱᱚᱣᱟ ᱫᱚ ᱠᱟᱱᱟ ᱵᱟᱝ ᱤᱭᱟᱹ ᱨᱮᱭᱟᱜ, ᱵᱟᱝ ᱡᱩᱢᱤᱫ ᱨᱮᱭᱟᱜ ᱟᱨ ᱵᱟᱝ ᱵᱟᱲᱟᱭ ᱨᱮᱭᱟᱜ ᱠᱟᱛᱷᱟ ᱠᱟᱱᱟ᱾ ᱠᱟᱱᱟ᱾ ᱵᱟᱲᱟᱭ ᱡᱚᱝ ᱦᱚᱸᱛᱚ ᱟᱵᱚ ᱫᱚ ᱵᱟᱵᱚ ᱵᱟᱲᱟᱭ ᱡᱚᱝᱟ᱾ ᱵᱟᱵᱚ ᱵᱟᱲᱟᱭ ᱡᱚᱝᱟ᱾ ᱢᱩᱥᱠᱤᱞ ᱠᱟᱱᱟ ᱱᱚᱣᱟ᱾ ᱟᱫᱚ ᱴᱷᱤᱠ ᱜᱮᱭᱟ, ᱢᱚᱡᱽ, ᱢᱚᱡᱽ, ᱦᱮᱸ᱾ ᱢᱚᱡᱽ ᱤᱭᱟᱹ ᱠᱟᱱ ᱛᱟᱢᱟ, ᱢᱚᱡᱽ ᱤᱭᱟᱹ ᱚᱞ ᱠᱟᱜ ᱚᱱᱟ ᱫᱚ ᱛᱟᱦᱚᱞᱮ᱾ ᱛᱚ ᱱᱚᱣᱟ ᱠᱚ ᱡᱤᱱᱤᱥ ᱫᱚ ᱞᱟᱹᱠᱛᱤ ᱠᱟᱱ ᱜᱮᱭᱟ ᱥᱚᱢᱟᱡᱽ ᱨᱮ ᱤᱫᱤ ᱯᱳᱸᱣᱪᱷᱟᱣ᱾ ᱴᱷᱤᱠ᱾ ᱯᱳᱸᱣᱪᱷᱟᱣ ᱠᱟᱛᱮ ᱢᱟᱹᱡᱷᱤ ᱯᱟᱨᱜᱟᱱᱟ ᱡᱟᱦᱟᱸᱭ ᱚᱞᱚᱜ ᱯᱟᱲᱦᱟᱜ ᱠᱟᱱᱟ ᱩᱱᱠᱩ ᱦᱚᱲ ᱩᱱᱟᱹᱜ ᱛᱷᱚᱲᱟ, ᱢᱟᱱᱮ ᱮᱱᱟᱝ ᱨᱮᱜᱮ ᱢᱮᱱ ᱡᱟᱦᱟᱸᱭ ᱠᱚ ᱚᱞᱚᱜ ᱯᱟᱲᱦᱟᱣ ᱠᱟᱫᱟ ᱩᱱᱠᱩ ᱦᱚᱲᱟᱜ ᱞᱟᱹᱴᱩ ᱫᱟᱭᱤᱛᱛᱚ ᱠᱟᱱ ᱛᱟᱠᱚᱣᱟ᱾ ᱵᱟᱠᱚ ᱯᱟᱲᱦᱟᱣ ᱠᱷᱟᱡ ᱫᱚ ᱢᱩᱥᱠᱤᱞ ᱜᱮᱭᱟ᱾ ᱢᱩᱥᱠᱤᱞ ᱜᱮᱭᱟ᱾ ᱟᱹᱰᱤ ᱦᱚᱲ ᱚᱞᱚᱜ ᱡᱟᱦᱟᱸᱭ ᱠᱚ ᱨᱮᱸᱜᱮᱡ ᱜᱮᱭᱟ ᱩᱱᱠᱩ ᱦᱚᱲ ᱫᱚ ᱠᱟᱹᱢᱤᱭᱟᱠᱚ, ᱫᱤᱱ ᱢᱚᱡᱩᱨᱤᱭᱟᱠᱚ, ᱩᱱᱠᱩ ᱞᱟᱹᱜᱤᱫ ᱥᱚᱢᱚᱭ ᱫᱚ ᱵᱟᱝ ᱦᱩᱭᱩᱜᱼᱟ᱾ ᱵᱟᱝ ᱦᱩᱭᱩᱜᱼᱟ᱾ ᱡᱟᱦᱟᱸᱭ ᱠᱚ ᱢᱮᱱᱟᱜ ᱛᱟᱵᱚᱣᱟ, ᱡᱟᱦᱟᱸ ᱛᱤᱱᱟᱹᱜ ᱛᱷᱚᱲᱟ ᱜᱟᱱ ᱦᱚᱸ ᱢᱮᱱᱟᱜ ᱛᱟᱢᱟ, ᱚᱱᱟ ᱠᱤᱪᱷᱩ ᱦᱚᱸ ᱮᱢᱚᱜ, ᱥᱚᱢᱟᱡᱽ ᱞᱟᱹᱜᱤᱫ ᱮᱢᱚᱜ ᱫᱚᱨᱠᱟᱨ ᱠᱟᱱ ᱛᱟᱵᱚᱱᱟ᱾ ᱫᱚᱨᱠᱟᱨ ᱠᱟᱱᱟ᱾ ᱱᱚᱣᱟ ᱫᱚ ᱴᱷᱤᱠᱚᱜᱼᱟ, ᱴᱷᱤᱠᱚᱜᱼᱟ᱾ ᱮᱠᱫᱚᱢ ᱜᱮ ᱢᱟᱱᱮ ᱱᱮᱜᱮᱴᱤᱵᱷ ᱩᱛᱟᱹᱨ ᱮᱱᱟ, ᱪᱟᱵᱟ ᱩᱛᱟᱹᱨ ᱮᱱᱟ, ᱚᱱᱟ ᱫᱚ ᱵᱟᱝ ᱠᱟᱱᱟ᱾ ᱴᱷᱤᱠᱚᱜᱼᱟ, ᱡᱩᱛᱩᱜᱼᱟ, ᱠᱤᱱᱛᱩ ᱛᱷᱚᱲᱟ ᱜᱟᱱ ᱮᱢ ᱦᱩᱭᱩᱜᱼᱟ᱾ ᱡᱟᱠ, ᱛᱮᱦᱮᱧ ᱫᱚ ᱱᱤᱱᱟᱹᱜ ᱜᱮᱵᱚ ᱜᱟᱞᱢᱟᱨᱟᱣᱟ᱾ ᱟᱨᱦᱚᱸ ᱦᱤᱡᱩᱜ ᱠᱟᱱ ᱫᱤᱱ ᱨᱮ ᱟᱨᱦᱚᱸ ᱜᱟᱱ ᱥᱟᱛᱟᱢ ᱥᱮ ᱟᱹᱰᱤ ᱦᱚᱭ ᱨᱚᱠᱚᱢᱟᱜ ᱵᱚ ᱜᱟᱞᱢᱟᱨᱟᱣᱟ᱾ ᱡᱚᱠᱷᱚᱱ ᱤᱧᱟᱹᱜ ᱦᱮᱸ, ᱚᱱᱛᱮᱧ ᱪᱟᱞᱟᱜᱼᱟ, ᱦᱮᱸ᱾ ᱚᱱᱛᱮ, ᱚᱱᱟ ᱥᱟᱺᱜᱤᱧ ᱤᱧ ᱪᱟᱞᱟᱜ ᱠᱷᱟᱡ ᱡᱟᱦᱟᱸ ᱛᱤᱥ, ᱛᱟᱦᱚᱞᱮ ᱚᱱᱛᱮ ᱨᱤᱧ ᱟᱹᱜᱩᱭᱟ᱾ ᱦᱮᱸ? ᱪᱟᱞᱟᱜ ᱟᱹᱧ ᱛᱟᱦᱚᱞᱮ ᱤᱭᱟᱹ ᱟᱪᱪᱷᱟ, ᱴᱷᱤᱠ᱾ ᱴᱷᱤᱠ, ᱴᱷᱤᱠ᱾ ᱦᱮᱸ᱾ ᱯᱩᱨᱟᱹ ᱞᱟᱹᱜᱤᱫ, ᱯᱩᱨᱟᱹ ᱞᱟᱹᱜᱤᱫ᱾ ᱦᱮᱸ᱾ ᱡᱟᱠ, ᱱᱤᱛᱚᱜ ᱫᱚ ᱤᱱᱟᱹᱜ ᱵᱚ ᱜᱟᱞᱢᱟᱨᱟᱣᱟ᱾ ᱤᱧ ᱦᱚᱸ ᱨᱩᱣᱟᱹᱲ ᱦᱩᱭᱤᱧᱟ ᱥᱮ ᱟᱨᱦᱚᱸ ᱮᱴᱟᱜ ᱠᱟᱹᱢᱤ ᱥᱟᱞᱟᱜ ᱤᱧ ᱠᱟᱹᱢᱤ ᱦᱩᱭᱤᱧᱟ᱾ ᱟᱫᱚ ᱛᱮᱦᱮᱧ ᱫᱚ ᱢᱟ ᱮᱱᱠᱷᱟᱱ ᱱᱤᱭᱟᱹ ᱠᱚ ᱜᱟᱞᱢᱟᱨᱟᱣ ᱠᱟᱛᱮ ᱜᱮ ᱜᱟᱞᱢᱟᱨᱟᱣ ᱫᱚ ᱢᱩᱪᱟᱹᱫ ᱠᱮᱜᱼᱟ᱾ ᱢᱟ ᱜᱚᱢᱠᱮ ᱡᱚᱦᱟᱨ᱾